102 ᱥᱮᱨᱢᱟ ᱯᱩᱨᱟᱹᱣ ᱵᱷᱩᱨᱠᱟᱹ ᱤᱯᱤᱞ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱥᱟᱹᱜᱩᱱ ᱡᱟᱱᱟᱢ ᱢᱟᱦᱟ ᱨᱮᱱᱟᱝ ᱟᱯᱮ ᱥᱟᱱᱟᱢ ᱠᱚ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱞᱟᱥᱟᱲᱦᱮᱫ ᱥᱟᱹᱜᱩᱱ ᱡᱚᱦᱟᱨ᱾ ᱱᱚᱜᱼᱚᱭ ᱪᱟᱞᱟᱣᱮᱱ ᱦᱚᱞᱟᱱᱟᱜ ᱯᱷᱮᱵᱽᱨᱩᱣᱟᱨᱤ 4 ᱛᱟᱹᱨᱤᱠᱷ ᱫᱚ ᱟᱵᱚ ᱥᱟᱱᱛᱟᱲ ᱟᱨ ᱠᱷᱮᱨᱣᱟᱲ ᱦᱚᱲ ᱦᱚᱯᱚᱱ ᱠᱚ ᱞᱟᱹᱜᱤᱫ ᱛᱮᱫᱚ ᱥᱟᱹᱨᱤᱜᱮ ᱟᱹᱰᱤ ᱢᱟᱨᱟᱝ ᱳᱭᱛᱤᱦᱟᱥᱤᱠ ᱫᱤᱱ ᱢᱮᱱ ᱞᱮᱠᱷᱟᱱ ᱜᱮ ᱜᱟᱱᱚᱜᱼᱟ᱾ ᱪᱮᱫᱟᱜ ᱥᱮ ᱱᱚᱜᱼᱚᱭ ᱪᱟᱞᱟᱣᱮᱱ ᱯᱷᱮᱵᱽᱨᱩᱣᱟᱨᱤ 4 ᱛᱟᱹᱨᱤᱠᱷ ᱦᱤᱞᱳᱜ ᱫᱚ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱱᱚᱣᱟ ᱟᱵᱚᱣᱟᱜ ᱥᱟᱱᱛᱟᱲ ᱥᱚᱢᱟᱡᱽ ᱨᱮ ᱡᱟᱱᱟᱢ ᱦᱩᱭ ᱞᱮᱱ ᱛᱟᱦᱮᱸᱫᱚᱜ ᱛᱟᱹᱠᱤᱱ᱾ ᱩᱱᱠᱤᱱ ᱜᱚᱢᱠᱮ ᱟᱵᱚ ᱥᱚᱢᱟᱡᱽ ᱨᱮ ᱡᱟᱱᱟᱢ ᱠᱤᱱ ᱤᱫᱤ ᱞᱮᱫ ᱠᱷᱟᱹᱛᱤᱨ ᱛᱮ ᱛᱮᱦᱮᱧ ᱡᱟᱜᱟ ᱡᱟᱜᱟ ᱨᱮ ᱠᱚᱱᱭᱟ ᱟᱥᱨᱚᱢ ᱟᱨ ᱥᱮᱪᱮᱫ ᱨᱮᱱᱟᱝ ᱢᱤᱫᱴᱟᱝ ᱨᱟᱦᱟ ᱵᱚᱱ ᱧᱮᱞ ᱧᱟᱢ ᱫᱟᱲᱮᱭᱟᱜ ᱠᱟᱱ ᱛᱟᱦᱮᱸᱱ᱾ ᱢᱮᱱ ᱞᱮᱠᱷᱟᱱ ᱜᱟᱱᱚᱜᱼᱟ ᱡᱮ ᱟᱵᱚ ᱥᱟᱱᱛᱟᱲ ᱥᱚᱢᱟᱡᱽ ᱨᱤᱱ ᱯᱩᱭᱞᱩ ᱩᱪᱪᱚ ᱥᱤᱠᱠᱷᱤᱛ ᱢᱮᱱ ᱞᱮᱠᱷᱟᱱ ᱫᱚ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱤᱠᱤᱱ ᱜᱮᱠᱤᱱ ᱵᱟᱰᱟᱭᱚᱜ ᱠᱟᱱ ᱛᱟᱦᱮᱸᱱ᱾ ᱟᱨ ᱱᱩᱠᱤᱱ ᱫᱚ ᱯᱩᱭᱞᱩ ᱢᱮᱢᱵᱟᱨ ᱚᱯᱷ ᱞᱮᱡᱤᱥᱞᱮᱴᱤᱵᱷ ᱨᱮᱠᱤᱱ ᱥᱮᱱ ᱞᱮᱱ ᱛᱟᱦᱮᱸᱱ, ᱢᱮᱱᱫᱚ ᱯᱩᱭᱞᱩ MLA ᱦᱚᱸᱠᱤᱱ ᱛᱟᱦᱮᱸ ᱠᱟᱱᱟ ᱵᱚᱦᱚᱲᱫᱟ ᱵᱤᱫᱷᱟᱱ ᱥᱚᱵᱷᱟ ᱢᱚᱱᱰᱚᱞᱤ ᱠᱷᱚᱱ᱾ ᱟᱨ ᱟᱵᱚ ᱥᱟᱱᱛᱟᱲ ᱦᱚᱲ ᱦᱚᱯᱚᱱ ᱞᱟᱹᱜᱤᱫ ᱛᱮ ᱟᱹᱰᱤ ᱟᱹᱰᱤ ᱞᱮᱠᱟᱱᱟᱜ ᱠᱟᱹᱢᱤ ᱦᱚᱨᱟ ᱠᱤᱱ ᱞᱟᱦᱟ ᱞᱮᱫ ᱛᱟᱦᱮᱸᱱ᱾ ᱚᱱᱟ ᱢᱩᱫᱽ ᱠᱚᱨᱮ ᱠᱷᱚᱱ ᱩᱱᱠᱤᱱᱟᱜ ᱛᱤᱱᱟᱹᱜ ᱜᱟᱱ ᱠᱟᱹᱢᱤ ᱦᱚᱨᱟ ᱛᱟᱦᱮᱸ ᱠᱟᱱᱟ ᱡᱮ ᱱᱤᱥᱟᱹ ᱢᱩᱠᱛᱚ ᱫᱤᱥᱚᱢ ᱵᱚᱱ ᱵᱮᱱᱟᱣᱟ, ᱚᱱᱟ ᱥᱟᱶᱛᱮ ᱡᱟᱭᱜᱟ ᱡᱟᱭᱜᱟ ᱨᱮ ᱥᱠᱩᱞ ᱟᱨ ᱠᱚᱞᱮᱡᱽ ᱵᱚᱱ ᱵᱮᱱᱟᱣᱟ, ᱡᱟᱦᱟᱸ ᱫᱟᱨᱟᱭ ᱛᱮ ᱦᱚᱲ ᱦᱚᱯᱚᱱ ᱠᱚ ᱟᱠᱚ ᱥᱮᱪᱮᱫ ᱠᱟᱛᱮᱱ, ᱟᱠᱚ ᱢᱤᱫᱴᱟᱝ ᱱᱟᱣᱟ ᱜᱮᱭᱟᱱ ᱧᱟᱢ ᱠᱟᱛᱮᱱ ᱫᱤᱥᱚᱢ ᱠᱚ ᱵᱟᱰᱟᱭ ᱛᱤᱭᱳᱜ ᱫᱟᱲᱮᱭᱟᱜᱼᱟ ᱟᱨ ᱟᱜᱟᱢ ᱰᱟᱦᱟᱨ ᱠᱚ ᱢᱟᱨᱥᱟᱞ ᱫᱟᱲᱮᱭᱟᱜᱼᱟ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮ ᱢᱮᱱᱟᱜ ᱟᱠᱟᱫ ᱨᱟᱭᱨᱚᱝᱯᱩᱨ ᱜᱟᱲ ᱵᱟᱡᱟᱨ ᱡᱟᱯᱟᱜ ᱨᱮ, ᱡᱟᱦᱟᱸ ᱫᱚ ᱵᱟᱭᱫᱟᱯᱟᱹᱥᱤ ᱢᱚᱦᱚᱞᱰᱤᱭᱟ ᱨᱮ ᱵᱷᱚᱸᱡᱽ ᱵᱤᱨ ᱥᱩᱱᱟᱹᱨᱟᱢ ᱥᱚᱨᱮᱱ ᱚᱞ ᱤᱛᱩᱱ ᱟᱥᱲᱟ ᱨᱮ ᱟᱹᱠᱤᱱᱟᱜ ᱥᱟᱹᱜᱩᱱ ᱡᱟᱱᱟᱢ ᱢᱟᱦᱟ ᱚᱞ ᱤᱛᱩᱱ ᱟᱥᱲᱟ ᱦᱚᱛᱮᱛᱮ ᱟᱹᱰᱤ ᱨᱟᱹᱥᱠᱟᱹ ᱥᱟᱛᱞᱟᱜ ᱡᱟᱠ ᱡᱚᱢᱚᱠ ᱟᱱ ᱛᱮᱜᱮ ᱢᱟᱱᱟᱣ ᱥᱟᱹᱜᱩᱱ ᱥᱟᱹᱛ ᱞᱮᱱ ᱛᱟᱦᱮᱸᱱ᱾ ᱟᱫᱚ ᱫᱮᱞᱟ ᱵᱚᱱ ᱟᱹᱠᱤᱱᱟᱜ ᱡᱟᱱᱟᱢ ᱢᱟᱦᱟ ᱦᱚᱞᱟᱱᱚᱜ ᱚᱱᱟ ᱚᱞ ᱤᱛᱩᱱ ᱟᱥᱲᱟ ᱨᱮ ᱚᱠᱟ ᱞᱮᱠᱟ ᱠᱚ ᱢᱟᱱᱟᱣ ᱥᱟᱹᱜᱩᱱ ᱟᱠᱟᱫᱼᱟ, ᱚᱱᱟ ᱜᱮᱵᱚᱱ ᱧᱮᱞ ᱥᱟᱢᱜᱮ ᱥᱟᱶ᱾ ᱟᱠᱷᱲᱟ ᱩᱰᱷᱟᱹᱣ ᱥᱟᱹᱜᱩᱱ ᱞᱟᱦᱟᱨᱮ ᱚᱞ ᱤᱛᱩᱱ ᱟᱥᱲᱟ ᱨᱤᱱ ᱪᱮᱛᱮᱫᱤᱭᱟᱹ ᱠᱚ ᱟᱱᱛᱮ ᱢᱤᱫ ᱱᱮᱦᱚᱨ ᱥᱮᱨᱮᱧ ᱥᱟᱯᱲᱟᱣ ᱥᱟᱹᱜᱩᱱ ᱞᱮᱱ ᱛᱟᱦᱮᱸᱱ᱾ ᱟᱫᱚ ᱫᱮᱞᱟ ᱵᱚᱱ ᱚᱱᱟ ᱱᱮᱦᱚᱨ ᱥᱮᱨᱮᱧ ᱟᱸᱡᱚᱢ ᱟᱛᱮ ᱟᱵᱚ ᱵᱚᱱ ᱧᱮᱞ ᱥᱟᱢᱜᱮᱭᱟ ᱚᱠᱟ ᱞᱮᱠᱟ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱥᱟᱹᱜᱩᱱ ᱡᱟᱱᱟᱢ ᱢᱟᱦᱟ ᱠᱚ ᱥᱟᱹᱜᱩᱱ ᱟᱛᱟᱝ ᱫᱟᱨᱟᱢ ᱟᱠᱟᱫᱼᱟ ᱚᱸᱰᱮᱱ ᱠᱚ ᱪᱮᱛᱮᱫᱤᱭᱟᱹ ᱠᱚ ᱟᱱᱛᱮ᱾ ᱱᱮᱦᱚᱨ ᱡᱚᱦᱟᱨ ᱟᱛᱟᱝ ᱛᱟᱞᱮ᱾ ᱯᱟᱥᱱᱟᱣᱟᱞᱮ ᱜᱚᱴᱟ ᱫᱤᱥᱚᱢ ᱯᱟᱲᱟ᱾ ᱟᱞᱮ ᱢᱟ ᱥᱟᱱᱟᱢ ᱠᱟᱬᱟ ᱢᱟᱹᱱᱢᱤ ᱪᱷᱩᱴᱟᱹᱣ ᱟᱠᱟᱱᱟᱞᱮ ᱥᱟᱶᱛᱟ ᱠᱟᱹᱢᱤ᱾ ᱥᱟᱶᱛᱟ ᱞᱟᱹᱜᱤᱫ ᱫᱷᱤᱨᱤ ᱫᱟᱲᱮ ᱛᱩᱢ ᱛᱷᱟᱯᱚ ᱟᱛᱮ᱾ ᱫᱷᱤᱨᱤ ᱫᱟᱲᱮ ᱛᱩᱢ ᱛᱷᱟᱯᱚ ᱟᱛᱮ᱾ ᱡᱚᱦᱟᱨ, ᱡᱚᱦᱟᱨ, ᱢᱟᱨᱟᱝ ᱵᱩᱨᱩ᱾ ᱡᱚᱦᱟᱨ, ᱡᱚᱦᱟᱨ, ᱡᱟᱦᱮᱨ ᱟᱭᱳ᱾ ᱟᱞᱮᱭᱟᱜ ᱱᱮᱦᱚᱨ ᱡᱚᱦᱟᱨ ᱟᱛᱟᱝ ᱛᱟᱞᱮ ᱵᱤᱱ᱾ ᱟᱞᱮᱭᱟᱜ ᱱᱮᱦᱚᱨ ᱡᱚᱦᱟᱨ ᱟᱛᱟᱝ ᱛᱟᱞᱮ ᱵᱤᱱ᱾ ᱟᱞᱮᱭᱟᱜ ᱱᱮᱦᱚᱨ ᱡᱚᱦᱟᱨ ᱟᱛᱟᱝ ᱛᱟᱞᱮ ᱵᱤᱱ᱾ ᱨᱟᱹᱥᱠᱟᱹ ᱜᱮ ᱥᱟᱱᱟᱢ ᱯᱟᱲᱟ ᱜᱮ ᱨᱟᱹᱥᱠᱟᱹ ᱥᱟᱛᱞᱟᱜ ᱡᱟᱠ ᱡᱚᱢᱚᱠ ᱛᱮ ᱢᱟᱱᱟᱣ ᱥᱟᱹᱜᱩᱱ ᱠᱮᱜᱼᱟ ᱠᱚ ᱵᱷᱚᱸᱡᱽ ᱵᱤᱨ ᱵᱷᱩᱨᱠᱟᱹ ᱤᱯᱤᱞ ᱜᱚᱢᱠᱮ ᱥᱩᱱᱟᱹᱨᱟᱢ ᱥᱚᱨᱮᱱ ᱛᱤᱠᱤᱱᱟᱜ 102 ᱥᱮᱨᱢᱟ ᱯᱩᱨᱟᱹᱣ ᱥᱟᱹᱜᱩᱱ ᱡᱟᱱᱟᱢ ᱢᱟᱦᱟ᱾ ᱠᱷᱮᱨᱣᱟᱲ ᱦᱚᱲ ᱦᱚᱯᱚᱱ ᱠᱚ ᱟᱛᱟᱝ ᱫᱟᱨᱟᱢ ᱟᱠᱟᱫ ᱟᱠᱚ ᱟᱹᱠᱤᱱᱟᱜ ᱥᱟᱹᱜᱩᱱ ᱡᱟᱱᱟᱢ ᱢᱟᱦᱟ᱾ ᱚᱱᱠᱟ ᱜᱮ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱟᱭᱨᱚᱝᱯᱩᱨ ᱨᱮ ᱛᱷᱟᱯᱚᱱ ᱟᱠᱟᱱ ᱚᱞ ᱤᱛᱩᱱ ᱟᱥᱲᱟ ᱨᱮ ᱟᱥᱲᱟ ᱥᱟᱹᱦᱤ ᱡᱩᱦᱤ ᱨᱮ 2 ᱥᱮᱨᱢᱟ ᱯᱩᱨᱟᱹᱣ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱥᱟᱹᱜᱩᱱ ᱡᱟᱱᱟᱢ ᱢᱟᱦᱟ ᱨᱟᱹᱥᱠᱟᱹ ᱥᱟᱛᱞᱟᱜ ᱠᱚ ᱢᱟᱱᱟᱣ ᱥᱟᱹᱜᱩᱱ ᱥᱟᱹᱛ ᱟᱠᱟᱫᱼᱟ᱾ ᱥᱚᱨᱮᱱ ᱜᱚᱢᱠᱮ ᱛᱤᱠᱤᱱᱟᱜ ᱡᱟᱱᱟᱢ ᱢᱟᱦᱟ ᱢᱟᱱᱟᱣ ᱥᱟᱹᱜᱩᱱ ᱚᱠᱛᱚ ᱨᱮ ᱟᱥᱲᱟ ᱨᱤᱱ ᱟᱭᱢᱟ ᱪᱮᱛᱮᱫᱤᱭᱟᱹ ᱥᱮᱞᱮᱫ ᱠᱚ ᱛᱟᱦᱮᱸ ᱠᱟᱱᱟ, ᱥᱟᱶᱛᱮ ᱟᱭᱢᱟ ᱜᱟᱹᱠᱷᱩᱲᱟᱱ ᱜᱚᱢᱠᱮ ᱥᱟᱶ ᱱᱮᱣᱛᱟ ᱯᱮᱲᱟ ᱥᱮᱴᱮᱨ ᱠᱚ ᱛᱟᱦᱮᱸ ᱠᱟᱱᱟ᱾ ᱥᱮᱛᱟᱜ ᱵᱟᱹᱥᱭᱟᱹᱢ ᱚᱠᱛᱮ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱛᱷᱟᱯᱚᱱ ᱢᱩᱴᱷᱟᱹᱱ ᱨᱮ ᱵᱟᱦᱟ ᱢᱟᱞᱟ ᱟᱨᱟᱣ ᱥᱟᱶ ᱟᱹᱠᱤᱱᱟᱜ ᱯᱟᱸᱡᱟ ᱯᱚᱨᱟᱭᱱᱤ ᱨᱮ ᱥᱟᱱᱟᱢ ᱠᱚ ᱜᱚᱰ ᱡᱚᱦᱟᱨ ᱠᱟᱛᱮ ᱟᱠᱷᱲᱟ ᱠᱟᱹᱢᱤ ᱦᱚᱨᱟ ᱠᱚ ᱞᱟᱦᱟ ᱞᱮᱫᱼᱟ᱾ ᱥᱟᱶᱛᱟ ᱨᱮᱱᱟᱝ ᱟᱹᱨᱤᱪᱟᱹᱞᱤ ᱫᱩᱜ ᱫᱚᱦᱚᱭ ᱱᱟᱹᱯᱤᱛ ᱛᱮ ᱚᱞ ᱤᱛᱩᱱ ᱟᱥᱲᱟ ᱦᱚᱛᱮᱛᱮ ᱪᱮᱛᱮᱫᱤᱭᱟᱹ ᱠᱚ ᱛᱟᱞᱟᱨᱮ ᱵᱮᱡᱷᱟ ᱛᱩᱧ, ᱡᱚᱥ ᱛᱩᱧ ᱦᱮᱯᱨᱟᱣ, ᱥᱟᱶ ᱯᱷᱩᱲᱩᱜ ᱯᱟᱹᱴᱤ, ᱯᱟᱛᱲᱟ ᱯᱟᱹᱴᱤ ᱥᱟᱶ ᱵᱚᱲ ᱯᱮᱴᱮᱨ ᱞᱮᱠᱟᱱ ᱢᱟᱞᱚᱴᱚᱜ ᱠᱟᱱ ᱠᱟᱹᱢᱤ ᱦᱚᱨᱟ ᱠᱚ ᱪᱮᱛᱮᱫᱤᱭᱟᱹ ᱠᱚ ᱛᱟᱞᱟᱨᱮ ᱩᱱᱩᱭᱦᱟᱹᱨ ᱫᱚᱦᱚ ᱱᱟᱹᱯᱤᱛ ᱥᱟᱶᱛᱟ ᱥᱟᱶ ᱡᱩᱲᱟᱹᱭ ᱞᱮᱠᱟᱱᱟᱜ ᱦᱮᱯᱨᱟᱣ ᱠᱟᱹᱢᱤ ᱦᱚᱨᱟ ᱠᱚ ᱩᱰᱷᱟᱹᱣ ᱥᱟᱹᱜᱩᱱ ᱞᱮᱫᱼᱟ᱾ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱡᱟᱱᱟᱢ ᱢᱟᱦᱟ ᱢᱟᱱᱟᱣ ᱥᱟᱹᱜᱩᱱ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱨᱟᱭᱨᱚᱝᱯᱩᱨ ᱱᱤᱨᱵᱟᱪᱚᱱ ᱢᱚᱱᱰᱚᱞᱤ ᱵᱤᱫᱷᱟᱭᱚᱠ ᱢᱟᱱᱚᱛᱟᱱ ᱱᱚᱵᱚᱪᱚᱨᱚᱬ ᱢᱟᱹᱡᱷᱤ ᱜᱚᱢᱠᱮ ᱥᱟᱶ ᱢᱟᱹᱱᱟᱱ ᱯᱮᱲᱟ ᱞᱮᱠᱟᱛᱮ ᱯᱟᱹᱨᱥᱤᱵᱤᱫ ᱢᱟᱱᱚᱛᱟᱱ ᱞᱚᱞᱤᱛ ᱠᱩᱢᱟᱨ ᱢᱟᱦᱟᱛᱚ, ᱟᱠᱷᱲᱟ ᱞᱟᱲᱟᱣᱱᱟ ᱞᱮᱠᱟᱛᱮ ᱜᱳᱯᱤᱱᱟᱛᱷ ᱦᱮᱢᱵᱨᱚᱢ ᱥᱟᱶ ᱜᱳᱯᱤᱱᱟᱛᱷ ᱢᱟᱨᱰᱤ, ᱯᱤᱛᱷᱚ ᱦᱮᱢᱵᱨᱚᱢ, ᱱᱚᱨᱮᱱᱫᱨᱚ ᱦᱮᱢᱵᱨᱚᱢ ᱥᱟᱶ ᱟᱭᱢᱟ ᱪᱮᱛᱮᱫᱤᱭᱟᱹ ᱥᱟᱶ ᱜᱟᱹᱠᱷᱩᱲᱟᱱ ᱜᱚᱢᱠᱮ ᱥᱮᱞᱮᱫ ᱠᱚ ᱛᱟᱦᱮᱸ ᱠᱟᱱᱟ᱾ ᱟᱠᱷᱲᱟ ᱠᱮᱪᱮᱫ ᱵᱮᱲᱟ ᱨᱮ ᱥᱟᱱᱟᱢ ᱠᱚ ᱛᱩᱢᱫᱟᱜ ᱴᱟᱢᱟᱠ ᱛᱮ ᱟᱠᱷᱲᱟ ᱠᱚ ᱟᱸᱫᱳᱲ ᱞᱮᱫᱼᱟ᱾ ᱟᱹᱰᱤ ᱨᱟᱹᱥᱠᱟᱹ ᱜᱮ ᱛᱩᱢᱫᱟᱜ ᱪᱮᱴᱟᱜ ᱥᱟᱶ ᱥᱟᱶᱛᱮ ᱛᱟᱹᱥᱞᱤ ᱨᱟᱜᱽᱲᱟ ᱥᱟᱶᱛᱮ ᱴᱟᱢᱟᱠ ᱜᱩᱰᱟᱹᱣ ᱛᱮᱦᱮᱧ ᱱᱚᱣᱟ ᱟᱠᱷᱲᱟ ᱮᱢᱟᱭᱟ᱾ ᱚᱱᱟ ᱦᱚᱸ ᱥᱟᱱᱟᱢ ᱠᱚ ᱡᱚᱦᱟᱨ᱾ ᱟᱹᱰᱤ ᱨᱟᱹᱥᱠᱟᱹ ᱞᱮ ᱵᱩᱡᱷᱟᱹᱣᱮᱫᱼᱟ ᱛᱮᱦᱮᱧ ᱡᱟᱦᱳ ᱥᱩᱱᱟᱹᱨᱟᱢ ᱥᱚᱨᱮᱱ ᱚᱞ ᱤᱛᱩᱱ ᱟᱥᱲᱟ ᱦᱚᱛᱮᱛᱮ ᱵᱟᱭᱫᱟᱯᱩᱥ ᱨᱮ ᱡᱟᱦᱟᱸ ᱟᱭᱳᱡᱚᱱ ᱦᱩᱭ ᱟᱠᱟᱱᱟ, ᱚᱸᱰᱮ ᱥᱟᱱᱟᱢ ᱯᱟᱹᱨᱩᱠᱷᱤᱭᱟᱹ ᱜᱚᱢᱠᱮ ᱠᱚᱠᱚ ᱥᱮᱴᱮᱨ ᱟᱠᱟᱱᱟ᱾ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱡᱟᱦᱟᱸ ᱱᱚᱣᱟ ᱛᱩᱢᱫᱟᱜ ᱴᱟᱢᱟᱠ ᱵᱟᱝ ᱪᱚᱲᱪᱚᱲᱤ ᱟᱛᱮ ᱜᱚᱲᱜᱚᱲᱤ ᱟᱛᱮ ᱩᱱᱟᱹᱜ ᱥᱟᱱᱟᱢ ᱦᱚᱲ ᱠᱚ ᱥᱮᱴᱮᱨ ᱟᱠᱟᱱᱟ᱾ ᱚᱱᱟ ᱤᱫᱤ ᱛᱮ ᱟᱞᱮ ᱡᱚᱛᱚ ᱦᱚᱲ ᱞᱮ ᱟᱥᱚᱜᱼᱟ ᱡᱮᱢᱚᱱ ᱢᱟᱨᱟᱝ ᱜᱚᱢᱠᱮ ᱯᱚᱱᱰᱤᱛ ᱥᱩᱱᱟᱹᱨᱟᱢ ᱜᱚᱢᱠᱮ ᱛᱤᱠᱤᱱᱟᱜ ᱡᱮᱢᱚᱱ ᱫᱟᱨᱟᱭ ᱠᱟᱱ ᱫᱤᱱ ᱨᱮ ᱱᱚᱝᱠᱟ ᱜᱮ ᱢᱟᱱᱟᱣ ᱵᱟᱛᱟᱣ ᱦᱩᱭᱩᱜ ᱢᱟ ᱟᱨ ᱡᱮᱢᱚᱱ ᱨᱟᱹᱥᱠᱟᱹ ᱥᱟᱱᱟᱢ ᱠᱚᱜᱮ ᱵᱚᱱ ᱛᱟᱦᱮᱱ ᱢᱟ᱾ ᱯᱳᱭᱞᱳ ᱨᱮ ᱡᱚᱛᱚ ᱦᱚᱲ ᱠᱚᱜᱮ ᱡᱚᱦᱟᱨ᱾ ᱛᱮᱦᱮᱧ ᱱᱚᱣᱟ ᱥᱩᱱᱟᱨᱟᱢ ᱥᱚᱨᱮᱱ ᱚᱞ ᱤᱛᱩᱱ ᱟᱥᱲᱟ ᱨᱮᱞᱮ ᱦᱮᱡ ᱟᱠᱟᱱᱟ᱾ ᱡᱚᱛᱚ ᱦᱚᱲ ᱞᱮ ᱥᱮᱴᱮᱨ ᱟᱠᱟᱱᱟ᱾ ᱟᱨ ᱱᱚᱣᱟ ᱨᱟᱹᱥᱠᱟᱹ ᱛᱮ ᱠᱷᱟᱹᱞᱤ ᱯᱩᱨᱟᱹ ᱢᱟᱱᱮ ᱢᱚᱱᱮ ᱡᱤᱣᱤ ᱠᱚ ᱯᱩᱨᱟᱹ ᱟᱠᱚᱴ ᱵᱟᱭ ᱛᱟᱦᱮᱱ ᱠᱟᱱᱟ᱾ ᱟᱨ ᱱᱚᱣᱟ ᱢᱟᱱᱮ ᱫᱤᱥᱚᱢ ᱨᱮᱱ ᱦᱚᱲ ᱠᱚ ᱡᱚᱛᱚ ᱦᱚᱲ ᱞᱮ ᱢᱮᱱᱮᱫᱼᱟ ᱡᱮ ᱱᱚᱣᱟ ᱱᱚᱝᱠᱟ ᱜᱮ ᱡᱚᱛᱚ ᱦᱚᱲ ᱢᱟᱱᱟᱣ ᱢᱟ ᱟᱨ ᱱᱚᱣᱟ ᱢᱟᱲᱟᱝ ᱤᱫᱤ ᱢᱟ᱾ ᱥᱩᱱᱟᱨᱟᱢ ᱥᱚᱨᱮᱱ ᱚᱞ ᱤᱛᱩᱱ ᱟᱥᱲᱟ ᱯᱟᱦᱴᱟ ᱠᱷᱚᱱ ᱩᱨᱟᱹᱞ ᱟᱠᱟᱱ 102 ᱥᱮᱨᱢᱟ ᱯᱩᱨᱟᱹᱣ ᱡᱟᱱᱟᱢ ᱢᱟᱦᱟ ᱛᱮᱦᱮᱧ ᱟᱹᱰᱤ ᱫᱷᱩᱢᱫᱷᱟᱢ ᱨᱮ ᱱᱚᱰᱮ ᱯᱟᱞᱚᱱ ᱦᱩᱭᱮᱱᱟ᱾ ᱟᱨ ᱛᱮᱦᱮᱧ ᱟᱹᱠᱤᱱᱟᱜ ᱡᱟᱦᱟᱸ ᱟᱥᱟ ᱮᱵᱚᱝ ᱟᱠᱟᱝᱠᱷᱟ ᱛᱟᱦᱮᱸ ᱠᱟᱱᱟ ᱡᱮ ᱛᱮᱦᱮᱧ ᱠᱚᱲᱟ ᱠᱚ ᱥᱤᱠᱠᱷᱤᱛᱚᱜ ᱥᱟᱶ ᱥᱟᱶᱛᱮ ᱟᱵᱚ ᱠᱩᱲᱤ ᱠᱚᱦᱚᱸ ᱡᱮᱢᱛᱤ ᱠᱚ ᱥᱤᱠᱠᱷᱤᱛᱚᱜ ᱢᱟ, ᱚᱱᱟ ᱞᱟᱹᱜᱤᱫ ᱛᱮ ᱛᱮᱦᱮᱧ ᱡᱟᱜᱟ ᱡᱟᱜᱟ ᱨᱮ ᱟᱹᱠᱤᱱ ᱟᱥᱨᱚᱢ ᱥᱠᱩᱞ ᱠᱤᱱ ᱵᱮᱨᱮᱫ ᱞᱮᱫᱼᱟ᱾ ᱚᱱᱟ ᱨᱮᱱᱟᱜ ᱢᱟᱱᱮ ᱫᱚ ᱱᱚᱣᱟ ᱜᱮ ᱡᱮ ᱟᱵᱚ ᱠᱚᱲᱟ ᱦᱚᱸ ᱥᱤᱠᱠᱷᱤᱛᱚᱜ ᱥᱟᱶ ᱥᱟᱶᱛᱮ ᱠᱩᱲᱤ ᱦᱚᱸᱵᱚ ᱥᱤᱠᱠᱷᱤᱛ ᱠᱚᱣᱟ᱾ ᱮᱱ ᱮᱱᱟᱝ ᱟᱵᱚᱣᱟᱜ ᱥᱚᱢᱟᱡᱽ ᱦᱚᱸ ᱠᱮᱴᱮᱡ ᱦᱩᱭ ᱫᱟᱲᱮᱭᱟᱜᱼᱟ, ᱟᱵᱚᱣᱟᱜ ᱡᱚᱛᱚ ᱞᱮᱠᱟᱱᱟᱜ ᱟᱵᱚᱣᱟᱜ ᱥᱩᱫᱷᱟᱹᱨ ᱦᱩᱭ ᱫᱟᱲᱮᱭᱟᱜᱼᱟ᱾ ᱠᱷᱟᱹᱞᱤ ᱠᱚᱲᱟ ᱜᱮᱵᱚ ᱥᱤᱠᱠᱷᱤᱛᱚᱜᱼᱟ, ᱠᱩᱲᱤ ᱵᱟᱵᱚ ᱥᱤᱠᱠᱷᱤᱛᱚᱜᱼᱟ, ᱮᱱᱠᱷᱟᱱ ᱫᱚ ᱟᱫᱷᱟ ᱜᱮ ᱥᱤᱠᱠᱷᱤᱛ ᱮᱱᱟ ᱢᱮᱱᱛᱮ ᱚᱱᱟ ᱫᱚ ᱯᱨᱚᱢᱟᱬᱚᱜᱼᱟ᱾ ᱛᱮᱦᱮᱧ ᱯᱨᱚᱫᱷᱟᱱ ᱢᱚᱱᱛᱨᱤ ᱚᱱᱟ ᱦᱚᱸᱭ ᱢᱮᱱᱮᱜᱼᱟ, "ᱵᱮᱴᱤ ᱵᱚᱪᱟᱣ, ᱵᱮᱴᱤ ᱯᱚᱲᱷᱟᱣ", ᱠᱤᱱᱛᱩ ᱩᱱ ᱡᱚᱦᱚᱜ, ᱩᱱ ᱥᱮᱫᱟᱭ ᱨᱮᱱᱟᱜ ᱠᱟᱛᱷᱟ ᱱᱚᱣᱟ ᱫᱚ, ᱢᱟᱱᱮ ᱟᱹᱠᱤᱱ ᱠᱤᱱ ᱩᱱᱟᱹᱜ ᱥᱮᱨᱢᱟ ᱢᱟᱲᱟᱝ ᱨᱮᱱᱟᱜ ᱠᱟᱛᱷᱟ ᱩᱱᱠᱤᱱ ᱠᱤᱱ ᱩᱭᱦᱟᱹᱨ ᱛᱤᱭᱳᱜ ᱞᱮᱜᱼᱟ ᱡᱮ ᱥᱟᱹᱨᱤᱜᱮ ᱥᱚᱢᱟᱡᱽ ᱨᱮ ᱱᱩᱠᱩ ᱦᱚᱸ ᱟᱹᱰᱤ ᱜᱩᱨᱩᱛᱛᱚᱯᱩᱨᱱᱚ ᱟᱠᱚᱣᱟᱜ ᱨᱳᱞ ᱢᱮᱱᱟᱜᱼᱟ ᱟᱵᱚ ᱠᱩᱲᱤ ᱵᱩᱦᱤᱱ ᱠᱚᱣᱟᱜ᱾ ᱛᱮᱦᱮᱧ ᱚᱱᱟ ᱞᱟᱹᱜᱤᱫ ᱛᱮᱦᱮᱧ ᱯᱚᱸᱰᱩᱯᱟᱱᱤ ᱦᱩᱭᱩᱜ, ᱡᱟᱢᱫᱟ ᱦᱩᱭᱩᱜ, ᱨᱟᱭᱨᱚᱝᱯᱩᱨ ᱦᱩᱭᱩᱜ ᱟᱨ ᱥᱚᱨᱜᱚᱲᱟ ᱦᱩᱭᱩᱜ, ᱡᱚᱛᱚ ᱡᱟᱭᱜᱟ ᱨᱮ ᱛᱮᱦᱮᱧ ᱡᱟᱦᱟᱸ ᱟᱹᱫᱤᱵᱟᱹᱥᱤ ᱢᱮᱱᱟᱜ ᱠᱚᱣᱟ, ᱡᱚᱛᱚ ᱡᱟᱭᱜᱟ ᱨᱮ ᱛᱮᱦᱮᱧ ᱴᱷᱟᱶ ᱨᱮ ᱴᱷᱟᱶ ᱨᱮ ᱢᱟᱱᱮ ᱟᱥᱨᱚᱢ ᱠᱤᱱ ᱠᱷᱩᱞᱟᱹᱣ ᱟᱠᱟᱫᱼᱟ᱾ ᱠᱷᱩᱞᱟᱹᱣ ᱨᱮᱱᱟᱜ ᱢᱟᱱᱮ ᱫᱚ ᱱᱚᱣᱟ ᱜᱮ, ᱡᱟᱦᱟᱸ ᱜᱮ ᱨᱮᱸᱜᱮᱡ ᱚᱨᱮᱡ ᱜᱤᱫᱽᱨᱟᱹ ᱢᱮᱱᱟᱜ ᱠᱚᱣᱟ, ᱡᱟᱦᱟᱸᱭ ᱴᱟᱠᱟ ᱯᱩᱭᱥᱟᱹ ᱵᱟᱝ ᱠᱚ ᱮᱢ ᱫᱟᱲᱮᱭᱟᱜ ᱠᱟᱱᱟ, ᱥᱠᱩᱞ ᱨᱮ ᱵᱟᱠᱚ ᱯᱟᱲᱦᱟᱣ ᱫᱟᱲᱮᱭᱟᱜ ᱠᱟᱱᱟ, ᱟᱹᱠᱤᱱᱟᱜ ᱩᱫᱽᱫᱮᱥ ᱫᱚ ᱚᱱᱟᱜᱮ ᱡᱮ ᱯᱷᱨᱤ ᱛᱮᱠᱚ ᱯᱟᱲᱦᱟᱜ ᱢᱟ, ᱱᱚᱣᱟ ᱠᱤᱱ ᱵᱮᱵᱚᱥᱛᱷᱟ ᱟᱹᱠᱤᱱ ᱠᱤᱱ ᱠᱚᱨᱟᱣ ᱦᱚᱴᱚ ᱞᱮᱫᱼᱟ᱾ ᱛᱚᱵᱮ ᱛᱮᱦᱮᱧ ᱚᱱᱟ ᱠᱷᱟᱹᱛᱤᱨ ᱛᱮᱦᱮᱧ ᱟᱹᱫᱤᱢ ᱠᱚᱣᱟᱜ ᱢᱮᱫ ᱵᱩᱥᱟᱹᱲ ᱟᱠᱟᱱᱟ, ᱢᱮᱫ ᱢᱟᱨᱥᱟᱞ ᱟᱠᱟᱱᱟ, ᱛᱮᱦᱮᱧ ᱧᱩᱛᱟᱹᱛ ᱠᱷᱚᱱᱟᱜ ᱛᱮᱦᱮᱧ ᱢᱟᱨᱥᱟᱞ ᱛᱮᱠᱚ ᱨᱮᱞᱟᱣ ᱟᱠᱟᱱᱟ, ᱚᱱᱟ ᱟᱜᱟᱢ ᱦᱚᱨ ᱛᱮᱠᱚ ᱨᱮᱞᱟᱣ ᱟᱠᱟᱱᱟ᱾ ᱟᱹᱠᱤᱱ ᱡᱟᱦᱟᱸ ᱞᱮᱠᱟ ᱵᱷᱩᱨᱠᱟᱹ ᱤᱯᱤᱞ ᱡᱟᱦᱟᱸ ᱢᱟᱱᱮ ᱠᱤᱱ ᱨᱟᱠᱟᱵᱼᱟ ᱪᱟᱸᱫᱚ ᱨᱟᱠᱟᱵ ᱯᱟᱦᱴᱟ ᱨᱮ, ᱡᱮᱛᱮ ᱵᱮᱲᱮ ᱟᱜᱟᱢ ᱦᱩᱭᱩᱜᱼᱟ ᱥᱮᱛᱟᱜᱚᱜ, ᱡᱮ ᱱᱚᱣᱟ ᱫᱚ ᱱᱟᱦᱟᱜ ᱫᱤᱱ ᱦᱩᱭᱩᱜ ᱠᱟᱱᱟ, ᱚᱱᱠᱟ ᱜᱮ ᱟᱹᱠᱤᱱᱟᱜ ᱡᱟᱦᱟᱸ ᱩᱭᱦᱟᱹᱨ ᱛᱟᱦᱮᱸ ᱠᱟᱱᱟ, ᱚᱱᱟ ᱟᱹᱠᱤᱱᱟᱜ ᱠᱩᱠᱢᱩ ᱯᱩᱨᱟᱹᱣ ᱞᱟᱹᱜᱤᱫ ᱛᱮ ᱱᱤᱛᱚᱜ ᱯᱨᱚᱭᱟᱥ ᱪᱟᱹᱞᱩ ᱟᱠᱟᱱᱟ, ᱡᱟᱹᱨᱤ ᱛᱟᱦᱮᱱᱟ᱾ ᱡᱟᱦᱟᱸ ᱜᱮ ᱛᱮᱦᱮᱧ ᱫᱷᱟᱹᱨᱛᱤ ᱨᱮ ᱢᱟᱱᱣᱟ ᱠᱚ ᱛᱟᱦᱮᱱ ᱵᱷᱳᱨ ᱟᱹᱠᱤᱱᱟᱜ ᱡᱟᱦᱟᱸ ᱡᱟᱱᱟᱢ ᱢᱟᱦᱟ ᱟᱨ ᱜᱩᱨ ᱢᱟᱦᱟ, ᱱᱚᱣᱟ ᱫᱚ ᱢᱟᱱᱟᱣ ᱟᱠᱚ᱾ ᱟᱵᱚ ᱠᱷᱮᱨᱣᱟᱲ ᱥᱚᱢᱟᱡᱽ ᱨᱮ ᱟᱵᱚᱨᱤᱱ ᱜᱮ ᱚᱱᱟ ᱫᱚ ᱟᱵᱚ ᱢᱟᱱᱚᱛ ᱮᱢ ᱫᱚᱨᱠᱟᱨ᱾ ᱟᱨ ᱟᱹᱠᱤᱱᱟᱜ ᱦᱚᱨ ᱛᱮᱵᱚ ᱪᱟᱞᱟᱣ ᱞᱮᱱᱠᱷᱟᱱ ᱟᱵᱚᱣᱟᱜ ᱵᱤᱠᱟᱥ ᱦᱩᱭ ᱫᱟᱲᱮᱭᱟᱜᱼᱟ, ᱟᱵᱚᱣᱟᱜ ᱩᱱᱱᱚᱛᱤ ᱦᱩᱭ ᱫᱟᱲᱮᱭᱟᱜᱼᱟ᱾ ᱵᱷᱚᱸᱡᱽ ᱵᱤᱨ ᱥᱩᱱᱟᱹᱨᱟᱢ ᱥᱚᱨᱮᱱᱟᱜ ᱛᱮᱦᱮᱧ 102 ᱥᱮᱨᱢᱟ ᱡᱟᱱᱟᱢ ᱢᱟᱦᱟ ᱢᱟᱱᱟᱜ ᱠᱟᱱᱟ᱾ ᱟᱨ ᱱᱚᱣᱟ ᱥᱩᱱᱟᱹᱨᱟᱢ ᱥᱚᱨᱮᱱ ᱚᱞ ᱤᱛᱩᱱ ᱟᱠᱷᱲᱟ ᱨᱮᱭᱟᱜ ᱩᱫᱽᱫᱮᱥ ᱫᱚ ᱟᱹᱫᱤᱵᱟᱹᱥᱤ ᱵᱷᱤᱛᱤᱨ ᱨᱮ ᱠᱷᱟᱥ ᱠᱟᱛᱮ ᱱᱚᱣᱟ ᱟᱵᱚ ᱥᱟᱱᱛᱟᱲᱤ ᱵᱷᱟᱥᱟ ᱡᱮᱢᱚᱱ ᱚᱱᱟ ᱵᱚ ᱫᱩᱞᱟᱹᱲ ᱢᱟ, ᱚᱱᱟ ᱵᱚ ᱦᱟᱨᱟᱭ ᱢᱟ, ᱚᱱᱟ ᱪᱮᱠᱟᱛᱮ ᱵᱷᱟᱥᱟ ᱜᱮ ᱦᱩᱭᱩᱜ ᱠᱟᱱᱟ ᱡᱤᱵᱚᱱ, ᱵᱷᱟᱥᱟ ᱜᱮ ᱦᱩᱭᱩᱜ ᱠᱟᱱᱟ ᱡᱟᱦᱟᱸᱭ ᱡᱟᱹᱛᱤᱭᱟᱜ ᱵᱷᱟᱥᱟ ᱵᱟᱭ ᱥᱮᱬᱟ, ᱩᱱᱤ ᱫᱚ ᱡᱟᱹᱛᱤ ᱨᱮ ᱵᱟᱭ ᱞᱮᱠᱷᱟᱜ ᱠᱟᱱᱟ᱾ ᱚᱱᱟᱛᱮ ᱡᱟᱦᱟᱸ ᱩᱲᱤᱭᱟᱹ ᱛᱮᱠᱚ ᱢᱮᱱᱟ, "ᱩᱪᱪᱚ ᱦᱮᱵᱟ ᱯᱟᱹᱧ ᱠᱚᱨᱚ ᱡᱮᱵᱮ ᱟᱥᱟ, ᱩᱪᱪᱚ ᱠᱚᱨᱮ ᱟᱜᱚ ᱢᱟᱛᱨᱩᱵᱷᱟᱥᱟ᱾" ᱟᱨ ᱱᱚᱣᱟ ᱱᱤᱛᱤ, ᱱᱚᱣᱟ ᱟᱵᱚ ᱴᱷᱮᱱ ᱯᱨᱚᱪᱟᱨ ᱟᱨ ᱯᱨᱚᱥᱟᱨ ᱞᱟᱹᱜᱤᱫ ᱛᱮ ᱚᱱᱟ ᱩᱭᱦᱟᱹᱨ ᱠᱟᱛᱮ ᱱᱚᱣᱟ ᱥᱩᱱᱟᱹᱨᱟᱢ ᱥᱚᱨᱮᱱ ᱚᱞ ᱤᱛᱩᱱ ᱟᱠᱷᱲᱟ ᱵᱮᱨᱮᱫ ᱟᱠᱟᱱᱟ᱾ ᱟᱨ ᱥᱩᱱᱟᱹᱨᱟᱢ ᱥᱚᱨᱮᱱ ᱫᱚ ᱟᱵᱚ ᱠᱩᱲᱤ, ᱢᱟᱱᱮ, ᱩᱱᱤ ᱠᱷᱚᱡᱽ ᱞᱮᱜᱼᱟᱭ, ᱟᱵᱚ ᱵᱚ ᱨᱟᱠᱟᱵ ᱠᱷᱟᱱ ᱥᱤᱠᱠᱷᱟ ᱛᱮ ᱮᱱᱟᱝ ᱵᱚ ᱨᱟᱠᱟᱵ ᱫᱟᱲᱮᱭᱟᱜᱼᱟ᱾ ᱟᱨ ᱥᱤᱠᱠᱷᱟ ᱫᱚ ᱵᱟᱱᱟᱨ ᱠᱩᱲᱤ ᱟᱨ ᱠᱚᱲᱟ ᱡᱚᱛᱚ ᱦᱚᱲᱟᱜ ᱞᱟᱹᱠᱛᱤ ᱠᱟᱱᱟ᱾ ᱚᱱᱟ ᱩᱭᱦᱟᱹᱨ ᱠᱟᱛᱮ ᱜᱮ ᱱᱚᱰᱮ ᱱᱚᱣᱟ ᱥᱠᱩᱞ ᱥᱟᱢᱱᱟ ᱨᱮ ᱡᱟᱦᱟᱸ ᱢᱮᱱᱟᱜᱼᱟ ᱠᱚᱧᱱᱟᱥᱨᱚᱢ, ᱱᱚᱣᱟ ᱫᱚ ᱟᱹᱠᱤᱱᱟᱜ ᱪᱮᱥᱴᱟ ᱛᱮᱜᱮ 1900, ᱟᱹᱰᱤ ᱢᱟᱲᱟᱝ ᱨᱮ, ᱟᱹᱠᱤᱱ ᱢᱟ 1952 ᱨᱮ ᱠᱮᱵᱤᱱᱮᱴ ᱨᱮᱝᱠ ᱢᱤᱱᱤᱥᱴᱟᱨ ᱠᱤᱱ ᱛᱟᱦᱮᱸᱜᱼᱟ, ᱟᱹᱫᱤᱵᱟᱹᱥᱤ ᱦᱚᱨᱤᱡᱚᱱ ᱵᱤᱵᱷᱟᱜᱽ ᱨᱤᱱ᱾ ᱟᱨ ᱚᱱᱟ ᱱᱚᱰᱮ ᱚᱱᱟ ᱟᱹᱫᱤᱵᱟᱹᱥᱤ ᱠᱚᱣᱟᱜ ᱠᱩᱲᱤ ᱦᱚᱯᱚᱱᱟᱜ ᱯᱟᱲᱦᱟᱣ ᱡᱮᱢᱚᱱ ᱥᱮᱬᱟᱜ ᱢᱟ, ᱚᱱᱟ ᱠᱷᱟᱹᱛᱤᱨ ᱱᱚᱰᱮ ᱠᱚᱧᱱᱟᱥᱨᱚᱢ ᱠᱤᱱ ᱵᱮᱱᱟᱣ ᱞᱮᱜᱼᱟ᱾ ᱟᱨ ᱚᱱᱟ ᱜᱮ, ᱚᱱᱟ ᱡᱟᱦᱟᱸ ᱟᱹᱠᱤᱱ ᱦᱚᱨ ᱰᱟᱦᱟᱨ ᱠᱤᱱ ᱩᱫᱩᱜ ᱦᱚᱴᱚ ᱞᱮᱜᱼᱟ, ᱚᱱᱟ ᱢᱟ ᱩᱱ ᱡᱚᱦᱚᱜ ᱢᱟ ᱱᱚᱰᱮ ᱢᱟ ᱩᱰᱤᱭᱟᱹ ᱛᱮᱠᱚ ᱯᱟᱲᱦᱟᱣᱮᱱᱟ᱾ ᱟᱨᱦᱚᱸ ᱟᱵᱚ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱢᱮᱱ ᱠᱮᱜᱼᱟ, ᱟᱵᱚᱣᱟᱜ ᱦᱚᱸ ᱵᱷᱟᱥᱟ ᱢᱮᱱᱟᱜᱼᱟ, ᱟᱵᱚᱣᱟᱜ ᱦᱚᱸ ᱡᱟᱹᱛᱤ ᱢᱮᱱᱟᱜᱼᱟ, ᱟᱵᱚᱣᱟᱜ ᱦᱚᱸ ᱫᱷᱚᱨᱚᱢ ᱢᱮᱱᱟᱜᱼᱟ, ᱟᱵᱚ ᱵᱚ ᱥᱮᱬᱟᱜᱼᱟ, ᱟᱵᱚ ᱫᱚ ᱡᱟᱱᱟᱢ ᱨᱚᱲ ᱛᱟᱵᱚ ᱢᱮᱱᱟᱜᱼᱟ, ᱡᱟᱱᱟᱢ ᱨᱚᱲ ᱵᱚ ᱥᱮᱬᱟᱭᱟ, ᱡᱟᱱᱟᱢ ᱡᱟᱹᱛᱤ ᱵᱚ ᱥᱮᱬᱟᱭᱟ᱾ ᱚᱱᱟ ᱡᱮᱢᱚᱱ ᱩᱱᱠᱤᱱ ᱯᱚᱱᱰᱤᱛ ᱛᱤᱠᱤᱱᱟᱜ ᱡᱟᱦᱟᱸ ᱚᱱᱟ ᱫᱤᱥ ᱦᱩᱫᱤᱥ ᱵᱤᱞᱤ ᱞᱟᱹᱜᱤᱫ ᱛᱮ ᱚᱱᱟ ᱩᱭᱦᱟᱹᱨ ᱠᱟᱛᱮ ᱜᱮ ᱱᱚᱰᱮ ᱱᱚᱣᱟ ᱥᱩᱱᱟᱹᱨᱟᱢ ᱤᱛᱩᱱ ᱟᱠᱷᱲᱟ ᱫᱚ ᱵᱮᱨᱮᱫ ᱟᱠᱟᱱᱟ᱾ ᱟᱨ ᱤᱧᱤᱧ ᱟᱥᱚᱜ ᱠᱟᱱᱟ, ᱱᱤᱛ ᱞᱮᱠᱟᱱ ᱡᱩᱜᱽ ᱨᱮ ᱡᱮᱛᱮ ᱵᱮᱲᱮ ᱡᱚᱛᱚ ᱦᱚᱲ ᱠᱚ ᱥᱤᱠᱠᱷᱤᱛᱚᱜ ᱠᱟᱱᱟ, ᱟᱵᱚ ᱱᱚᱣᱟ ᱟᱵᱚᱣᱟᱜ ᱵᱷᱟᱥᱟ ᱡᱟᱦᱟᱸ ᱞᱮᱠᱟ ᱫᱩᱞᱟᱹᱲ ᱠᱟᱛᱷᱟ, ᱚᱱᱠᱟ ᱵᱟᱵᱚ ᱫᱩᱞᱟᱹᱲ ᱫᱟᱲᱮᱭᱟᱜ ᱠᱟᱱᱟ᱾ ᱚᱱᱟ ᱵᱷᱤᱛᱤᱨ ᱨᱮ, ᱟᱵᱚ ᱵᱷᱤᱛᱤᱨ ᱨᱮ ᱚᱱᱟ ᱥᱚᱪᱮᱛᱚᱱ ᱡᱟᱜᱽᱨᱚᱱ ᱟᱹᱜᱩᱭ ᱞᱟᱹᱜᱤᱫ ᱛᱮ ᱱᱚᱣᱟ ᱟᱠᱷᱲᱟ ᱵᱮᱨᱮᱫ ᱟᱠᱟᱱᱟ᱾ ᱟᱨ ᱱᱚᱣᱟ ᱫᱚ ᱟᱥᱮᱠᱟ ᱠᱷᱚᱱ ᱮᱯᱷᱤᱞᱤᱭᱮᱥᱚᱱ ᱦᱚᱸ ᱧᱟᱢ ᱟᱠᱟᱱᱟ᱾ ᱱᱚᱣᱟ ᱟᱥᱮᱠᱟ ᱨᱮᱭᱟᱜ ᱡᱟᱦᱟᱸ ᱫᱮᱥ ᱮᱱᱰ ᱦᱩᱫᱤᱥ, ᱢᱟᱱᱮ ᱥᱤᱠᱠᱷᱟ ᱤᱫᱤ ᱠᱟᱛᱮ, ᱢᱟᱱᱮ ᱥᱮᱪᱮᱫ ᱤᱫᱤ ᱠᱟᱛᱮ, ᱱᱚᱣᱟ ᱦᱚᱸ ᱚᱱᱟᱭ ᱠᱟᱹᱢᱤ ᱠᱟᱱᱟ᱾ ᱯᱳᱭᱞᱳ ᱨᱮ ᱛᱮᱦᱮᱧ ᱱᱚᱣᱟ ᱟᱵᱚᱨᱮᱱ ᱢᱟᱨᱟᱝ ᱜᱚᱢᱠᱮ ᱥᱩᱱᱟᱹᱨᱟᱢ ᱥᱚᱨᱮᱱ ᱛᱟᱹᱠᱤᱱᱟᱜ 102 ᱥᱮᱨᱢᱟ ᱯᱩᱨᱟᱹᱣ ᱡᱟᱱᱟᱢ ᱢᱟᱦᱟ ᱨᱮ ᱥᱟᱱᱟᱢ ᱠᱚ ᱤᱧ ᱯᱟᱦᱴᱟ ᱠᱷᱚᱱ ᱡᱚᱦᱟᱨᱤᱧ ᱪᱟᱞᱮᱜᱼᱟ᱾ ᱛᱚ ᱤᱧ ᱯᱟᱦᱴᱟ ᱠᱷᱚᱱ ᱱᱮᱦᱚᱨ ᱱᱮᱦᱚᱨᱚᱜ ᱠᱟᱱᱟ ᱥᱟᱱᱟᱢ ᱟᱵᱚᱨᱮᱱ ᱛᱮᱦᱮᱧ ᱱᱚᱣᱟ ᱡᱟᱦᱟᱸ ᱟᱥᱲᱟ ᱨᱮᱠᱚ ᱡᱟᱣᱨᱟ ᱟᱠᱟᱱᱟ, ᱩᱱᱠᱩ ᱠᱚᱴᱷᱮᱱ ᱱᱮᱦᱚᱨ ᱛᱟᱦᱮᱱ ᱠᱟᱱᱟ, ᱛᱮᱦᱮᱧ ᱡᱮ ᱱᱚᱣᱟ ᱟᱥᱲᱟ ᱨᱮ ᱥᱩᱢᱩᱝ ᱵᱚ ᱢᱟᱱᱟᱣ, ᱚᱱᱟ ᱫᱚ ᱵᱟᱝᱟ᱾ ᱛᱮ ᱱᱚᱣᱟ ᱡᱟᱱᱟᱢ ᱢᱟᱦᱟ ᱫᱚ ᱱᱚᱣᱟ ᱟᱵᱚ ᱵᱷᱟᱨᱚᱛ ᱫᱤᱥᱚᱢ ᱨᱮ ᱜᱚᱴᱟ ᱡᱟᱦᱟᱸ ᱠᱚᱨᱮ ᱥᱟᱱᱛᱟᱲ ᱢᱮᱱᱟᱜ ᱵᱚᱱᱟ, ᱡᱚᱛᱚ ᱡᱟᱭᱜᱟ ᱨᱮᱜᱮ ᱟᱹᱠᱤᱱᱟᱜ ᱡᱟᱱᱟᱢ ᱢᱟᱦᱟ ᱢᱟᱱᱟᱣ ᱢᱟ ᱢᱮᱱᱛᱮ ᱟᱹᱞᱤᱧ ᱯᱟᱦᱴᱟ ᱠᱷᱚᱱ ᱱᱮᱦᱚᱨ ᱛᱟᱦᱮᱸ ᱠᱟᱛᱮ ᱤᱱᱟᱹ ᱜᱮ ᱥᱟᱱᱟᱢ ᱴᱷᱮᱱ ᱡᱚᱦᱟᱨ ᱞᱤᱧ ᱪᱟᱞᱮᱫᱼᱟ᱾ ᱯᱷᱤᱨ ᱥᱮ, ᱯᱷᱤᱨ ᱥᱮ, ᱪᱟᱞᱳ᱾ ᱟᱹᱞᱤᱧ ᱱᱚᱣᱟ ᱥᱩᱱᱟᱨᱟᱢ ᱥᱚᱨᱮᱱ ᱚᱞ ᱤᱛᱩᱱ ᱟᱥᱲᱟ ᱨᱤᱱᱤᱡ ᱢᱤᱫᱴᱟᱝ ᱪᱮᱛᱮᱫᱤᱭᱟᱹ ᱠᱟᱹᱱᱟᱹᱧ᱾ ᱟᱨ ᱛᱮᱦᱮᱧ ᱟᱹᱰᱤ ᱨᱟᱹᱥᱠᱟᱹ ᱞᱮ ᱵᱩᱡᱷᱟᱹᱣᱮᱫᱼᱟ, ᱱᱚᱣᱟ ᱥᱩᱱᱟᱨᱟᱢ ᱥᱚᱨᱮᱱᱟᱜ ᱡᱟᱱᱟᱢ ᱢᱟᱦᱟ ᱨᱮᱞᱮ ᱦᱮᱡ ᱟᱠᱟᱱᱟ᱾ ᱟᱨ ᱡᱚᱛᱚ ᱦᱚᱲ ᱜᱮ ᱤᱧᱟᱹᱜ ᱤᱱᱟᱹᱜ ᱢᱮᱱ ᱛᱟᱦᱮᱸ ᱠᱟᱱᱟ ᱡᱮ ᱜᱚᱴᱟ ᱫᱤᱥᱚᱢ ᱡᱟᱠᱮ ᱡᱟᱦᱟᱸ ᱛᱤᱱᱟᱹᱜ ᱜᱮ ᱵᱚᱭᱦᱟ ᱠᱚ ᱢᱮᱱᱟᱜ ᱵᱚᱱᱟ, ᱟᱨ ᱡᱚᱛᱚ ᱦᱚᱲ ᱜᱮ ᱱᱚᱣᱟ ᱫᱤᱱ ᱢᱟᱱᱟᱣ ᱢᱟᱵᱚᱱ᱾ ᱵᱤᱭᱩᱨᱳ ᱨᱤᱯᱳᱨᱴ, ᱥᱟᱨᱱᱟ ᱢᱤᱰᱤᱭᱟ, ᱢᱚᱭᱩᱨᱵᱷᱚᱸᱡᱽ᱾